ᱮᱱᱠᱷᱟᱱ ᱟᱢ ᱫᱚ ᱪᱮᱫ ᱵᱟᱢ ᱵᱩᱡᱟ? Very good, all the best. ᱱᱚᱣᱟ ᱫᱚ ᱟᱢᱟᱜ ᱛᱮ ᱤᱭᱟᱹ ᱚᱠᱚᱭ ᱵᱷᱩᱞ ᱵᱟᱹᱱᱩᱜᱼᱟ᱾ ᱟᱨ ᱪᱮᱫ ᱠᱟᱱᱟ? ᱱᱚᱣᱟ ᱠᱟᱛᱷᱟ ᱫᱚ ᱥᱟᱹᱨᱤ ᱥᱟᱹᱨᱤ ᱠᱟᱱᱟ᱾ ᱮᱭ, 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 ᱠᱩᱲᱤ᱾ ᱮᱭ ᱠᱚᱲᱟ, ᱤᱧ ᱫᱚ ᱨᱟᱹᱜᱤ ᱠᱩᱲᱤ ᱵᱟᱝ ᱠᱟᱱᱟ᱾ ᱮᱱᱠᱷᱟᱱ ᱛᱚᱵᱮ ᱟᱢ ᱫᱚ ᱪᱤᱞᱤ ᱠᱩᱲᱤ ᱠᱟᱱᱟ? ᱤᱧ ᱫᱚ ᱡᱟᱦᱟᱸᱭ ᱠᱩᱲᱤ ᱠᱟᱱ ᱜᱮ᱾ ᱟᱢ ᱢᱟᱲᱟᱝ ᱞᱟᱹᱭ ᱢᱮ, ᱚᱱᱟ ᱠᱩᱲᱤ ᱞᱟᱞᱩ ᱜᱟᱛ ᱨᱮᱫᱚ ᱪᱮᱫ ᱮᱢ ᱪᱤᱠᱟᱹᱭ ᱛᱟᱦᱮᱸ ᱫᱚ? ᱤᱧ ᱫᱚ ᱪᱮᱫ ᱤᱧ ᱪᱤᱠᱟᱹᱭᱟ? ᱤᱧ ᱫᱚ ᱱᱚᱰᱮ ᱠᱩᱲᱤ ᱜᱩᱯᱤ ᱠᱚᱣᱟ᱾ ᱮᱭ ᱠᱚᱲᱟ, ᱢᱚᱪᱟ ᱥᱟᱢᱲᱟᱣ ᱥᱟᱢᱲᱟᱣ ᱢᱮ᱾ ᱟᱨ ᱵᱟᱝᱠᱷᱟᱱ᱾ ᱟᱨ ᱵᱟᱝᱠᱷᱟᱱ? ᱟᱨ ᱵᱟᱝᱠᱷᱟᱱ ᱪᱮᱫ? ᱟᱨ ᱵᱟᱝᱠᱷᱟᱱ ᱪᱮᱫ ᱪᱤᱠᱟᱹᱭᱟ? ᱢᱟᱢᱟ ᱞᱟᱹᱭ ᱢᱮ᱾ ᱟᱨ ᱧᱮᱞᱮ ᱯᱮ᱾ ᱟᱨ ᱧᱮᱞᱮ ᱯᱮ, ᱧᱮᱞᱮ ᱯᱮ᱾ ᱚᱠᱟ ᱞᱮᱠᱟᱭ ᱠᱚᱭᱚᱜ ᱠᱟᱱ ᱛᱤᱧᱟ᱾ ᱵᱩᱡᱷᱟᱹᱜ ᱠᱟᱱᱟ ᱱᱤᱛ ᱜᱮ ᱦᱟᱸᱜ ᱡᱚᱢ ᱜᱚᱫ ᱠᱤᱱᱟ᱾ ᱢᱟ ᱞᱟᱹᱭ ᱢᱮ᱾ ᱦᱮᱸ, ᱪᱮᱫ ᱮᱢ ᱢᱮᱱᱮᱫᱼᱟ? ᱤᱧ ᱢᱤᱫ ᱫᱷᱟᱣ ᱤᱧ ᱢᱮᱱ ᱠᱟᱫ ᱢᱮᱭᱟ ᱥᱮ, ᱤᱧ ᱫᱚ ᱨᱟᱹᱜᱤ ᱠᱩᱲᱤ ᱢᱮᱱ ᱠᱟᱛᱮ ᱟᱞᱚᱢ ᱦᱚᱦᱚᱣᱟᱹᱧᱟ᱾ ᱮᱱᱛᱮ ᱚᱱᱟ ᱛᱮᱜᱮᱢ ᱦᱚᱦᱚᱣᱟᱹᱧ ᱠᱟᱱᱟ᱾ ᱮᱱᱠᱷᱟᱱ ᱛᱚᱵᱮ ᱟᱢ ᱪᱤᱞᱤ ᱦᱚᱲ ᱠᱟᱱᱟᱢ? ᱟᱢ ᱪᱤᱞᱤ ᱠᱩᱲᱤ ᱦᱚᱲ ᱠᱟᱱᱟᱢ? ᱪᱤᱞᱤ ᱠᱩᱲᱤᱢ ᱦᱚᱦᱚᱣᱟᱹᱧᱟ? ᱪᱤᱞᱤ ᱠᱩᱲᱤᱢ ᱦᱚᱦᱚᱣᱟᱹᱧᱟ? ᱤᱧ ᱫᱚ ᱞᱟᱹᱭ ᱦᱚᱸ ᱵᱟᱹᱧ ᱞᱟᱹᱭᱟᱢᱟ᱾ ᱮᱱᱠᱷᱟᱱ ᱞᱟᱹᱭ ᱢᱮ, ᱟᱢ ᱫᱚ ᱪᱤᱞᱤ ᱢᱮᱱ ᱠᱟᱛᱮᱧ ᱦᱚᱦᱚᱣᱟᱢᱟ? ᱪᱤᱞᱤ ᱢᱮᱱ ᱠᱟᱛᱮᱢ ᱦᱚᱦᱚᱣᱟᱹᱧᱟ? ᱤᱧ ᱫᱚ ᱠᱷᱟᱹᱞᱤ ᱢᱤᱫ ᱫᱷᱟᱣ ᱤᱧ ᱞᱟᱹᱭ ᱠᱟᱫ ᱢᱮᱭᱟ ᱥᱮ, ᱤᱧ ᱫᱚ ᱨᱟᱹᱜᱤ ᱠᱩᱲᱤ ᱢᱮᱱ ᱠᱟᱛᱮ ᱟᱞᱚᱢ ᱦᱚᱦᱚᱣᱟᱹᱧᱟ᱾ ᱟᱪᱪᱷᱟ, ᱴᱷᱤᱠ ᱜᱮᱭᱟ, ᱟᱢ ᱫᱚ ᱨᱟᱹᱜᱤ ᱠᱩᱲᱤ ᱢᱮᱱ ᱛᱮᱫᱚ ᱵᱟᱹᱧ ᱦᱚᱦᱚᱣᱟᱢᱟ᱾ ᱮᱱᱠᱷᱟᱱ ᱛᱚᱵᱮ ᱞᱟᱹᱭ ᱢᱮ, ᱟᱢ ᱪᱮᱫ ᱧᱩᱛᱩᱢ ᱛᱮᱧ ᱦᱚᱦᱚᱣᱟᱢᱟ? ᱪᱮᱫ ᱧᱩᱛᱩᱢ ᱛᱮᱢ ᱦᱚᱦᱚᱣᱟᱹᱧᱟ? ᱟᱪᱪᱷᱟ, ᱴᱷᱤᱠ ᱜᱮᱭᱟ, ᱛᱮᱦᱮᱧ ᱮᱱᱛᱮ